ᱛᱚᱵᱮ ᱜᱟᱛᱮ ᱠᱚ, ᱛᱮᱦᱮᱧ ᱫᱚ ᱵᱟᱨᱭᱟ ᱵᱮᱠᱛᱤ ᱵᱟᱨᱮ ᱛᱮᱵᱚᱱ ᱜᱟᱞᱢᱟᱨᱟᱜᱼᱟ, ᱡᱟᱦᱟᱸ ᱫᱚ ᱩᱱᱠᱤᱱ 2 ᱥᱟᱞ ᱨᱮ 4 ᱞᱟᱠᱷ ᱥᱟᱵᱥᱠᱨᱟᱭᱵᱟᱨ ᱠᱚᱢᱯᱞᱤᱴ ᱥᱮ ᱚᱱᱟ ᱠᱷᱚᱱ ᱡᱟᱹᱥᱛᱤ ᱠᱚ ᱦᱮᱡ ᱠᱟᱱᱟ ᱱᱤᱛᱚᱜ ᱫᱷᱟᱹᱵᱤᱡ ᱛᱮ᱾ ᱛᱚ ᱟᱵᱚ ᱵᱚᱱ ᱧᱮᱞ ᱠᱟᱫᱟ ᱱᱚᱣᱟ ᱥᱟᱱᱛᱟᱞᱤ ᱤᱱᱰᱟᱥᱴᱨᱤ ᱨᱮ ᱤᱱᱟᱹᱜ ᱩᱥᱟᱹᱨᱟ 4 ᱞᱟᱠᱷ ᱭᱟ 5 ᱞᱟᱠᱷ ᱫᱚ ᱵᱟᱠᱚ ᱦᱮᱡ ᱠᱟᱱ ᱛᱟᱦᱮᱸᱜᱼᱟ 2 ᱥᱟᱞ ᱨᱮ, ᱞᱮᱠᱤᱱ ᱦᱮᱡ ᱠᱟᱱ ᱜᱮᱭᱟ ᱠᱚ᱾ ᱱᱤᱛᱚᱜ ᱢᱮᱱᱟᱜ ᱠᱚᱜᱮᱭᱟ 5 ᱞᱟᱠᱷ ᱥᱟᱵᱥᱠᱨᱟᱭᱵᱟᱨ ᱠᱚ ᱪᱮᱱᱮᱞ ᱢᱮᱱᱟᱜ ᱠᱟᱜ ᱜᱮᱭᱟ ᱟᱵᱚ ᱥᱟᱱᱛᱟᱞᱤ ᱤᱱᱰᱟᱥᱴᱨᱤ ᱨᱮ, ᱢᱮᱱᱠᱷᱟᱱ ᱩᱱᱠᱩ ᱟᱭᱢᱟ ᱥᱟᱞ ᱞᱟᱜᱟᱣ ᱟᱠᱟᱫ ᱠᱚᱣᱟ 5 ᱞᱟᱠᱷ ᱦᱟᱹᱥᱤᱞ ᱞᱟᱹᱜᱤᱫ ᱛᱮ᱾ ᱢᱮᱱᱠᱷᱟᱱ ᱱᱩᱠᱤᱱ ᱵᱟᱨ ᱦᱚᱲ ᱢᱮᱱᱟᱜ ᱠᱤᱱᱟ, ᱩᱱᱠᱤᱱ 2 ᱥᱟᱞ ᱨᱮ, ᱢᱟᱛᱨᱚ 2 ᱥᱟᱞ ᱨᱮ, ᱪᱮᱱᱮᱞ ᱯᱮ ᱧᱮᱞ ᱫᱟᱲᱮᱭᱟᱜᱼᱟ, 2 ᱥᱟᱞ ᱨᱮ 4 ᱞᱟᱠᱷ ᱥᱟᱵᱥᱠᱨᱟᱭᱵᱟᱨ ᱠᱚᱢᱯᱞᱤᱴ᱾ ᱩᱱᱠᱤᱱ ᱪᱮᱫ ᱞᱮᱠᱟ ᱵᱷᱤᱰᱤᱭᱳ ᱠᱤᱱ ᱵᱮᱱᱟᱣᱮᱫ ᱠᱟᱱ ᱛᱟᱦᱮᱸᱜᱼᱟ, ᱧᱮᱞ ᱛᱟᱵᱚᱱ ᱯᱮ᱾ ᱛᱚ ᱥᱟᱱᱟᱢ ᱠᱚᱜᱮ ᱡᱚᱦᱟᱨ ᱜᱮ, ᱟᱨ ᱱᱚᱣᱟ ᱟᱵᱚ ᱟᱪᱮᱢ ᱥᱚᱨᱮᱱ ᱤᱭᱩᱴᱩᱵᱽ ᱪᱮᱱᱮᱞ ᱥᱟᱹᱜᱩᱱ ᱫᱟᱨᱟᱢ ᱢᱮᱱᱟᱜ ᱠᱟᱫᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱛᱚ ᱜᱟᱛᱮ ᱠᱚ, ᱤᱭᱩᱴᱩᱵᱽ ᱨᱮ ᱯᱟᱥᱮᱡ ᱧᱮᱞ ᱵᱟᱲᱟ ᱟᱠᱟᱫ ᱜᱮᱭᱟ ᱯᱮ ᱯᱟᱣᱟᱱ ᱟᱧᱡᱚᱞᱤ ᱛᱟᱹᱠᱤᱱᱟᱜ ᱩᱱᱠᱤᱱᱟᱜ ᱥᱚᱨᱴ ᱵᱷᱤᱰᱤᱭᱳ ᱟᱨ ᱥᱮ ᱯᱷᱩᱞ ᱵᱷᱤᱰᱤᱭᱳ ᱦᱚᱸ ᱩᱱᱠᱤᱱᱟᱜ ᱯᱮ ᱧᱮᱞ ᱟᱠᱟᱫ ᱜᱮᱭᱟ᱾ ᱢᱮᱱᱠᱷᱟᱱ ᱱᱩᱠᱤᱱ ᱱᱚᱣᱟ ᱪᱮᱱᱮᱞ ᱛᱤᱥ ᱠᱤᱱ ᱵᱮᱱᱟᱣ ᱠᱟᱫᱟ? ᱱᱚᱵᱷᱮᱢᱵᱚᱨ 20, 2020 ᱨᱮᱠᱤᱱ ᱥᱴᱟᱨᱴᱤᱝ ᱠᱟᱫᱟ ᱱᱚᱣᱟ ᱪᱮᱱᱮᱞ ᱫᱚ, ᱯᱟᱣᱟᱱ ᱟᱧᱡᱚᱞᱤ ᱛᱟᱹᱠᱤᱱ᱾ ᱛᱚ ᱱᱤᱛᱚᱜ 2020 ᱟᱨ ᱱᱤᱛᱚᱜ 21, 22 ᱛᱟᱵ ᱱᱟ, 23 ᱦᱮᱡ ᱠᱟᱱᱟ᱾ ᱛᱚ 2 ᱵᱚᱪᱷᱚᱨ ᱨᱮ ᱱᱩᱠᱤᱱᱟᱜ ᱪᱮᱱᱮᱞ 4 ᱞᱟᱠᱷ ᱟᱨ ᱵᱷᱤᱰᱤᱭᱳ ᱠᱤᱱ ᱰᱟᱞᱟᱣ ᱠᱮᱫᱟ 2000, 4,11,000 ᱠᱚ ᱦᱩᱭ ᱠᱟᱱᱟ ᱱᱤᱛᱚᱜ ᱫᱷᱟᱹᱵᱤᱡ ᱪᱮᱱᱮᱞ ᱨᱮ ᱥᱟᱵᱥᱠᱨᱟᱭᱵᱟᱨ ᱯᱞᱟᱥ ᱜᱮ ᱢᱮᱱᱟᱜ ᱠᱚᱣᱟ᱾ ᱛᱚ ᱜᱟᱛᱮ ᱠᱚ, ᱱᱩᱠᱤᱱ 2 ᱵᱚᱪᱷᱚᱨ ᱨᱮᱠᱤᱱ ᱠᱚᱢᱯᱞᱤᱴ ᱠᱮᱫ ᱠᱚᱣᱟ 4 ᱞᱟᱠᱷ᱾ ᱤᱱᱟᱹ ᱠᱟᱛᱮ ᱱᱤᱭᱟᱹ 3 ᱵᱚᱪᱷᱚᱨ ᱦᱚᱛᱮ ᱦᱚᱛᱮ ᱛᱮ 5 ᱞᱟᱠᱷ ᱦᱩᱭ ᱫᱟᱲᱮᱭᱟᱜᱼᱟ᱾ ᱛᱚ ᱜᱟᱛᱮ ᱠᱚ, ᱟᱵᱚ ᱱᱚᱣᱟ ᱥᱟᱱᱛᱟᱞᱤ ᱤᱱᱰᱟᱥᱴᱨᱤ ᱨᱮ ᱟᱭᱢᱟ ᱪᱮᱱᱮᱞ ᱢᱮᱱᱟᱜ ᱠᱟᱫᱟ ᱱᱚᱝᱠᱟᱱᱟᱜ, ᱢᱮᱱᱠᱷᱟᱡ ᱤᱱᱟᱹᱜ ᱥᱯᱤᱰ ᱫᱚ ᱵᱟᱝ ᱜᱨᱳ ᱠᱟᱱᱟ᱾ ᱛᱚ ᱱᱩᱠᱤᱱ ᱥᱟᱯᱳᱨᱴ ᱥᱮ ᱫᱩᱞᱟᱹᱲ ᱱᱩᱠᱤᱱ ᱛᱟᱞᱟᱨᱮ ᱢᱮᱱᱟᱜ ᱟᱠᱟᱫ ᱛᱮ ᱟᱹᱰᱤ ᱢᱚᱡᱽ ᱢᱚᱛᱞᱚᱵ ᱦᱩᱭᱩᱜ ᱠᱟᱱᱟ᱾ ᱟᱨ ᱱᱩᱠᱤᱱ ᱟᱹᱠᱤᱱ ᱡᱟᱦᱟᱸ ᱛᱤᱱᱟᱹᱜ ᱜᱮᱠᱤᱱ ᱤᱭᱟᱹ ᱜᱮ ᱨᱮᱦᱚᱸ ᱢᱚᱡᱽ ᱠᱤᱱ ᱤᱭᱩᱴᱩᱵᱽ ᱠᱷᱚᱡ ᱠᱤᱱ ᱤᱱᱠᱟᱢ ᱫᱟ᱾ ᱛᱚ ᱧᱮᱞ ᱛᱟᱹᱠᱤᱱ ᱯᱮ ᱱᱩᱠᱤᱱᱟᱜ ᱵᱷᱤᱰᱤᱭᱳ ᱪᱮᱫ ᱞᱮᱠᱟ, ᱞᱳᱠᱟᱞ ᱰᱨᱮᱥ ᱟᱨ ᱞᱳᱠᱟᱞ ᱵᱷᱤᱰᱤᱭᱳ ᱜᱮ, ᱥᱤᱢᱯᱚᱞ ᱵᱷᱤᱰᱤᱭᱳ, ᱫᱟᱠᱟ ᱩᱛᱩ ᱪᱮᱫ ᱠᱚ ᱫᱟᱬᱟᱱ, ᱚᱱᱟ ᱵᱷᱤᱰᱤᱭᱳ ᱠᱤᱱ ᱰᱟᱞᱟᱣ ᱫᱟ, ᱵᱞᱚᱜ ᱵᱷᱤᱰᱤᱭᱳ ᱞᱮᱠᱟ᱾ ᱤᱱᱟᱹ ᱠᱟᱛᱮ ᱵᱞᱚᱜ ᱵᱷᱤᱰᱤᱭᱳ ᱧᱮᱞ, ᱥᱚᱨᱴ ᱵᱷᱤᱰᱤᱭᱳ ᱧᱮᱞ ᱞᱮᱠᱷᱟᱡ ᱮᱠᱮᱱ ᱥᱤᱢᱯᱚᱞ ᱰᱨᱮᱥ, ᱞᱳᱠᱟᱞ ᱰᱨᱮᱥ᱾ ᱧᱮᱞ ᱛᱟᱹᱠᱤᱱ ᱯᱮ ᱯᱩᱨᱟᱹ ᱞᱳᱠᱟᱞ ᱰᱨᱮᱥ᱾ ᱱᱩᱠᱤᱱ ᱥᱚᱨᱴ, ᱢᱚᱛᱞᱚᱵ ᱠᱟᱹᱴᱤᱡ ᱠᱟᱹᱴᱤᱡ ᱰᱟᱱᱥ ᱠᱟᱱᱟ, ᱚᱱᱟ ᱜᱮᱠᱚ᱾ ᱛᱚ ᱵᱷᱟᱭᱨᱟᱞ ᱵᱷᱤᱰᱤᱭᱳ ᱧᱮᱞ ᱫᱟᱲᱮᱭᱟᱜ ᱯᱮ, ᱱᱩᱠᱤᱱᱟᱜ ᱵᱷᱟᱭᱨᱟᱞ ᱵᱷᱤᱰᱤᱭᱳ 20 ᱞᱟᱠᱷ, ᱢᱚᱛᱞᱚᱵ 20 ᱢᱤᱞᱤᱭᱚᱱ᱾ ᱟᱨ ᱤᱱᱟᱹ ᱠᱟᱛᱮ ᱵᱷᱤᱰᱤᱭᱳᱥ ᱨᱮ ᱯᱚᱯᱩᱞᱟᱨ ᱦᱩᱭ ᱠᱟᱱᱟ 4 ᱞᱟᱠᱷ ᱥᱟᱱᱟᱢ ᱨᱮ᱾ ᱚᱱᱟ ᱥᱮᱨᱮᱧ ᱠᱟᱱᱟ, ᱢᱮᱱᱠᱷᱟᱱ ᱥᱮᱨᱮᱧ ᱵᱷᱤᱰᱤᱭᱳ ᱫᱚᱠᱚ ᱧᱮᱞ ᱜᱮᱭᱟ᱾ ᱛᱚ ᱜᱟᱛᱮ ᱠᱚ, ᱱᱩᱠᱤᱱ ᱯᱟᱣᱟᱱ ᱟᱧᱡᱚᱞᱤ ᱛᱟᱹᱠᱤᱱᱟᱜ ᱜᱮ ᱜᱟᱞᱢᱟᱨᱟᱜ ᱠᱟᱱ ᱛᱟᱦᱮᱸᱜᱼᱟ᱾ ᱟᱨ ᱥᱮ ᱱᱩᱠᱤᱱ ᱵᱟᱯᱮ ᱧᱮᱞ ᱠᱟᱜ ᱠᱷᱟᱡ, ᱰᱤᱥᱠᱨᱤᱯᱥᱚᱱ ᱨᱮ ᱪᱮᱱᱮᱞ ᱞᱤᱝᱠ ᱢᱮᱱᱟᱜ ᱠᱟᱫᱟ, ᱚᱸᱰᱮ ᱠᱷᱚᱡ ᱱᱩᱠᱤᱱᱟᱜ ᱵᱷᱤᱰᱤᱭᱳ ᱰᱤᱴᱮᱞᱥ ᱯᱮ ᱧᱮᱞ ᱫᱟᱲᱮᱭᱟᱜᱼᱟ᱾ ᱛᱚ ᱜᱟᱛᱮ ᱠᱚ, ᱥᱠᱨᱤᱱ ᱨᱮᱠᱚᱨᱰ ᱫᱟᱣᱟᱨᱟᱧ ᱩᱫᱩᱜ ᱟᱫ ᱵᱚᱱᱟ᱾ ᱟᱨ ᱱᱩᱠᱤᱱ ᱧᱮᱞ ᱠᱮᱫᱟ ᱯᱮ, ᱱᱚᱵᱷᱮᱢᱵᱚᱨ 20, 2020 ᱨᱮᱠᱤᱱ ᱱᱩᱠᱤᱱ ᱪᱮᱱᱮᱞ ᱠᱤᱱ ᱥᱴᱟᱨᱴᱤᱝ ᱞᱮᱫᱟ᱾ ᱟᱨ ᱱᱩᱠᱤᱱᱟᱜ ᱱᱤᱛᱚᱜ ᱫᱷᱟᱹᱵᱤᱡ ᱛᱮ 2 ᱵᱚᱪᱷᱚᱨ ᱭᱟ 2.5 ᱵᱚᱪᱷᱚᱨ ᱦᱩᱭᱩᱜ ᱠᱟᱱᱟ᱾ ᱟᱨ ᱱᱩᱠᱤᱱ 4 ᱞᱟᱠᱷ ᱥᱟᱵᱥᱠᱨᱟᱭᱵᱟᱨ ᱠᱚ ᱦᱮᱡ ᱮᱱᱟ, ᱯᱞᱟᱥ ᱨᱮ ᱢᱮᱱᱟᱜ ᱠᱚᱣᱟ ᱱᱤᱛᱚᱜ 4,11,000 ᱠᱮ ᱢᱮᱱᱟᱜ ᱠᱚᱣᱟ᱾ ᱛᱚ ᱜᱟᱛᱮ ᱠᱚ, ᱟᱹᱰᱤ ᱢᱟᱢᱩᱞᱤ ᱪᱮᱱᱮᱞ ᱫᱚ ᱵᱟᱝ ᱠᱟᱱᱟ, ᱟᱨ ᱥᱮ ᱱᱚᱣᱟ ᱟᱵᱚ ᱥᱟᱱᱛᱟᱞᱤ ᱤᱱᱰᱟᱥᱴᱨᱤ ᱨᱮ᱾ ᱢᱮᱱᱠᱷᱟᱱ ᱪᱮᱱᱮᱞ ᱢᱮᱱᱟᱜ ᱠᱟᱜ ᱜᱮᱭᱟ, ᱧᱮᱞ ᱠᱟᱜ ᱜᱮᱭᱟ, ᱟᱹᱰᱤ ᱟᱭᱢᱟ ᱫᱤᱱ, 10 ᱵᱚᱪᱷᱚᱨ ᱦᱩᱭ ᱠᱟᱱᱟ, ᱚᱱᱟ ᱨᱮᱜᱩᱞᱟᱨ ᱵᱷᱤᱰᱤᱭᱳ ᱦᱤᱡᱩᱜ ᱜᱮᱭᱟ᱾ ᱢᱮᱱᱠᱷᱟᱱ ᱚᱱᱟ 10 ᱵᱚᱪᱷᱚᱨ ᱭᱟ 5 ᱵᱚᱪᱷᱚᱨ ᱭᱟ 6 ᱵᱚᱪᱷᱚᱨ ᱦᱩᱭ ᱠᱟᱱᱟ, ᱢᱮᱱᱠᱷᱟᱱ ᱱᱤᱱᱟᱹᱜ ᱩᱥᱟᱹᱨᱟ ᱫᱚ ᱵᱟᱝ ᱦᱩᱭ ᱠᱟᱱᱟ᱾ ᱚᱱᱮ 1 ᱞᱟᱠᱷ ᱦᱤᱡᱩᱜ ᱛᱮ ᱩᱱᱠᱩᱣᱟᱜ ᱩᱫᱽᱜᱟᱹᱨ ᱫᱟᱜ ᱡᱚᱨᱚᱜ ᱠᱟᱱ ᱛᱟᱦᱮᱸᱫ᱾ ᱢᱮᱱᱠᱷᱟᱱ ᱱᱤᱭᱟᱹ ᱟᱹᱰᱤ ᱠᱷᱩᱥᱠᱷᱟᱵᱽᱨᱤ ᱠᱟᱛᱷᱟ ᱠᱟᱱ ᱜᱮᱭᱟ, ᱥᱮ ᱟᱹᱰᱤ ᱢᱚᱡᱽ ᱠᱟᱛᱷᱟ ᱠᱟᱱ ᱜᱮᱭᱟ᱾ ᱱᱩᱠᱤᱱ ᱜᱟᱹᱨᱤᱵ ᱦᱚᱸ ᱜᱟᱹᱨᱤᱵ ᱜᱮᱭᱟ ᱠᱤᱱ, ᱟᱨ ᱥᱮ ᱟᱯᱟᱦᱤᱡ ᱦᱚᱸ ᱟᱯᱟᱦᱤᱡ ᱜᱮᱭᱟᱭ, ᱢᱮᱱᱠᱷᱟᱱ ᱱᱩᱠᱤᱱᱟᱜ ᱥᱟᱯᱳᱨᱴ ᱢᱮᱱᱟᱜ ᱠᱟᱫᱟ᱾ ᱜᱟᱛᱮ ᱠᱚ, ᱱᱩᱠᱤᱱ ᱡᱚᱛᱚ ᱦᱚᱲᱛᱮ ᱫᱩᱞᱟᱹᱲ ᱵᱚᱱ ᱮᱢᱟᱣᱟᱠᱤᱱ ᱠᱟᱱᱟ, ᱟᱨ ᱥᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟ ᱛᱟᱹᱠᱤᱱ ᱠᱟᱱᱟ᱾ ᱛᱚ ᱱᱚᱜᱼᱚ ᱱᱚᱝᱠᱟ ᱜᱮ ᱟᱵᱚ ᱦᱮᱞᱯ ᱡᱟᱹᱨᱩᱲᱟ, ᱛᱚᱵᱮ ᱟᱹᱱᱤᱡ ᱜᱮ ᱱᱚᱣᱟ ᱟᱵᱚ ᱠᱚ ᱦᱚᱛᱮ ᱛᱮᱜᱮ ᱱᱤᱱᱟᱹᱜ 4 ᱞᱟᱠᱷ ᱫᱚ ᱥᱟᱵᱥᱠᱨᱟᱭᱵᱟᱨ ᱩᱱᱠᱤᱱᱟᱜ ᱛᱤᱨᱮ ᱢᱮᱱᱟᱜ ᱠᱟᱫᱟ᱾ ᱟᱨ ᱩᱱᱠᱤᱱ ᱞᱳᱠᱟᱞ ᱰᱨᱮᱥ ᱛᱮᱠᱤᱱ ᱵᱮᱱᱟᱣ ᱮᱫᱟ, ᱟᱨ ᱵᱞᱚᱜ ᱦᱚᱸ ᱡᱚᱛᱚ ᱞᱳᱠᱟᱞ ᱰᱨᱮᱥ ᱛᱮ, ᱟᱨ ᱡᱟᱦᱟᱸ ᱩᱛᱩ ᱫᱟᱠᱟ ᱥᱮ ᱫᱟᱬᱟᱱ ᱥᱮ ᱵᱞᱚᱜ ᱵᱷᱤᱰᱤᱭᱳ ᱧᱮᱞ ᱠᱮᱫᱟ ᱯᱮ, ᱛᱚ ᱟᱹᱰᱤ ᱢᱚᱡᱽ ᱠᱟᱛᱷᱟ ᱠᱟᱱ ᱜᱮᱭᱟ ᱟᱨ ᱟᱹᱰᱤ ᱱᱟᱯᱟᱭ᱾ ᱱᱚᱝᱠᱟ ᱜᱮ ᱟᱵᱚ ᱦᱚᱸ ᱡᱮᱢᱚᱱ ᱵᱚᱱ ᱠᱩᱨᱩᱢᱩᱴᱩ ᱱᱚᱣᱟ ᱨᱮᱫᱚ᱾ ᱛᱚ ᱠᱩᱨᱩᱢᱩᱴᱩ ᱜᱮ ᱢᱟᱨᱟᱝ ᱠᱟᱛᱷᱟ ᱠᱟᱱᱟ, ᱟᱨ ᱠᱩᱨᱩᱢᱩᱴᱩ ᱵᱟᱢ ᱠᱩᱨᱩᱢᱩᱴᱩ ᱞᱮᱠᱷᱟᱡ ᱛᱚ ᱵᱟᱝ ᱦᱩᱭᱩᱜᱼᱟ᱾ ᱥᱮ ᱦᱟᱹᱱᱤᱭᱟᱜ ᱵᱷᱤᱰᱤᱭᱳ ᱱᱩᱭᱟᱜ ᱵᱷᱤᱰᱤᱭᱳ ᱱᱚᱝᱠᱟ ᱱᱚᱝᱠᱟ ᱛᱮ, ᱦᱮᱸ, ᱤᱭᱟᱹᱭ ᱢᱮ, ᱡᱮᱢᱚᱱ ᱦᱚᱲᱟᱜ ᱵᱷᱤᱰᱤᱭᱳ ᱛᱮᱫᱚ ᱩᱥᱟᱹᱨᱟ ᱫᱚ ᱵᱟᱢ ᱥᱟᱠᱥᱮᱥᱚᱜᱼᱟ᱾ ᱡᱚᱵ ᱛᱚᱠ ᱟᱢ ᱦᱚᱲ ᱵᱟᱠᱚ ᱯᱟᱦᱪᱟᱱ ᱢᱮᱭᱟ, ᱛᱟᱵ ᱛᱚᱠ ᱫᱚ ᱵᱟᱝ ᱦᱩᱭᱩᱜᱼᱟ᱾ ᱟᱢ ᱠᱚ ᱯᱟᱦᱪᱟᱱ ᱞᱟᱢ ᱠᱷᱟᱡ ᱦᱚᱲ, ᱛᱚ ᱟᱢᱟᱜ ᱵᱷᱤᱰᱤᱭᱳ ᱡᱟᱹᱨᱩᱲ ᱠᱚ ᱧᱮᱞ ᱛᱟᱢ ᱜᱮᱭᱟ᱾ ᱟᱨᱮ ᱢᱤᱫ ᱫᱤᱱ ᱵᱟᱭ ᱧᱮᱞᱟᱭ, ᱵᱟᱨ ᱫᱤᱱ ᱵᱟᱭ ᱧᱮᱞᱟᱭ, ᱯᱮ ᱫᱤᱱᱮ ᱧᱮᱞᱟ, ᱥᱮ ᱯᱮ ᱫᱤᱱ ᱯᱚᱨ ᱵᱟᱭ ᱧᱮᱞᱟ, ᱮᱱᱦᱚᱸ ᱢᱤᱫ ᱫᱤᱱ ᱫᱚᱭ ᱧᱮᱞ ᱛᱟᱢ ᱜᱮᱭᱟ ᱟᱢᱟᱜ ᱚᱠᱟᱴᱟᱜ ᱵᱷᱤᱰᱤᱭᱳ ᱪᱚᱝ᱾ ᱛᱚ ᱚᱱᱮ ᱚᱱᱠᱟ ᱩᱱᱤ ᱚᱱᱟ ᱵᱷᱤᱰᱤᱭᱳ ᱨᱮᱜᱮ ᱥᱟᱵᱥᱠᱨᱟᱭᱤᱵ ᱛᱟᱢᱟ᱾ ᱛᱚ ᱮᱠ ᱵᱟᱲᱦᱟᱣ ᱢᱮ᱾ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ᱾